ᱦᱮᱞᱳ ᱜᱟᱛᱮ ᱠᱚ, ᱥᱟᱱᱟᱢ ᱠᱚᱜᱮ ᱥᱟᱹᱜᱩᱱ ᱡᱚᱦᱟᱨ᱾ ᱢᱟᱥᱤᱫᱟ ᱚᱯᱷᱤᱥᱤᱭᱟᱞ ᱤᱭᱩᱴᱩᱵᱽ ᱪᱮᱱᱮᱞ ᱨᱮ ᱟᱯᱮ ᱥᱟᱱᱟᱢ ᱠᱚ ᱥᱟᱹᱜᱩᱱ ᱫᱟᱨᱟᱢ᱾ ᱛᱚᱵᱮ ᱜᱟᱛᱮ ᱠᱚ, ᱫᱮᱞᱟ ᱵᱚᱱ ᱛᱮᱦᱮᱧᱟᱜ ᱱᱚᱣᱟ ᱵᱷᱤᱰᱤᱭᱳ ᱨᱮ ᱟᱵᱚ ᱵᱚᱱ ᱵᱟᱲᱟᱭ ᱧᱟᱢᱟ ᱢᱟᱭᱭᱟ ᱥᱟᱢᱟᱱ ᱭᱳᱡᱽᱱᱟ ᱨᱮ ᱚᱠᱚᱭ ᱠᱚ ᱜᱚᱜᱚ ᱦᱚᱲ ᱯᱟᱭᱥᱟ ᱵᱟᱠᱚ ᱧᱟᱢᱟ᱾ ᱟᱫᱚ ᱫᱮᱞᱟ ᱵᱚᱱ ᱱᱚᱣᱟ ᱵᱷᱤᱰᱤᱭᱳ ᱮᱦᱚᱵ ᱠᱷᱚᱱ ᱢᱩᱪᱟᱹᱫ ᱫᱷᱟᱹᱨᱤᱡ ᱵᱚᱱ ᱧᱮᱞᱟ᱾ ᱟᱨ ᱵᱷᱤᱰᱤᱭᱳ ᱢᱚᱡᱽ ᱵᱚᱱ ᱵᱩᱡᱷᱟᱹᱣ ᱠᱷᱟᱡ ᱢᱟᱥᱤᱫᱟ ᱚᱯᱷᱤᱥᱤᱭᱟᱞ ᱤᱭᱩᱴᱩᱵᱽ ᱪᱮᱱᱮᱞ ᱵᱚᱱ ᱥᱟᱵᱥᱠᱨᱟᱭᱤᱵᱟ ᱟᱨ ᱥᱟᱶᱛᱮ ᱚᱞ ᱱᱳᱴᱤᱯᱷᱤᱠᱮᱥᱚᱱ ᱜᱷᱟᱱᱴᱤ ᱦᱚᱸᱵᱚᱱ ᱚᱛᱟ ᱛᱟᱨᱟᱣᱟ᱾ ᱟᱫᱚ ᱜᱟᱛᱮ ᱠᱚ, ᱫᱮᱞᱟ ᱵᱚᱱ ᱵᱤᱱᱟᱹ ᱵᱤᱞᱚᱢ ᱠᱟᱛᱮ ᱵᱷᱤᱰᱤᱭᱳ ᱵᱚᱱ ᱥᱴᱟᱨᱴ ᱞᱮᱜᱮ᱾ ᱛᱚᱵᱮ ᱜᱟᱛᱮ ᱠᱚ, ᱟᱵᱚ ᱵᱚᱱ ᱵᱟᱲᱟᱭ ᱜᱮᱭᱟ ᱢᱟᱭᱭᱟ ᱥᱟᱢᱟᱱ ᱭᱳᱡᱽᱱᱟ ᱪᱟᱞᱟᱣᱮᱱ 2024 ᱠᱷᱚᱱ ᱜᱮ ᱥᱩᱨᱩ ᱟᱠᱟᱱᱟ᱾ ᱱᱚᱣᱟ ᱫᱚ ᱜᱚᱜᱚ ᱦᱚᱲ ᱠᱚ ᱜᱚᱲᱚ ᱠᱚ ᱞᱟᱹᱜᱤᱫ ᱡᱷᱟᱲᱠᱷᱚᱸᱰ ᱥᱚᱨᱠᱟᱨ, ᱦᱮᱢᱚᱱᱛ ᱥᱚᱨᱠᱟᱨ ᱮ ᱮᱛᱚᱦᱚᱵ ᱟᱠᱟᱫᱟ ᱪᱩᱱᱟᱣ ᱞᱟᱦᱟᱨᱮ, ᱟᱨ ᱱᱚᱣᱟ ᱫᱚ ᱞᱟᱜᱟᱛᱟᱨ ᱱᱤᱛ ᱫᱷᱟᱹᱨᱤᱡ ᱪᱟᱞᱟᱜ ᱛᱮᱜᱮ ᱢᱮᱱᱟᱜᱼᱟ᱾ ᱟᱫᱚ ᱜᱟᱛᱮ ᱠᱚ, ᱱᱚᱣᱟ ᱨᱮ ᱟᱭᱢᱟ ᱜᱟᱱ ᱥᱚᱝᱥᱳᱫᱷᱚᱱ ᱦᱩᱭ ᱟᱠᱟᱱᱟ ᱟᱨ ᱱᱤᱛ ᱦᱟᱹᱵᱤᱡ ᱦᱩᱭᱩᱜ ᱛᱮᱜᱮ ᱢᱮᱱᱟᱜᱼᱟ᱾ ᱟᱨ ᱚᱱᱟ ᱠᱟᱨᱚᱱ ᱛᱮ ᱱᱤᱛᱚᱜ ᱟᱹᱰᱤᱜᱟᱱ ᱜᱚᱜᱚ ᱦᱚᱲ ᱯᱟᱭᱥᱟ ᱵᱟᱠᱚ ᱧᱟᱢ ᱟᱠᱟᱫᱟ᱾ ᱟᱨ ᱟᱹᱰᱤᱜᱟᱱ ᱜᱚᱜᱚ ᱦᱚᱲ ᱫᱚ ᱯᱟᱭᱥᱟ ᱠᱚ ᱧᱟᱢ ᱠᱮᱫᱟ, ᱩᱱᱠᱩ ᱫᱚ ᱟᱹᱰᱤ ᱠᱩᱥᱤ ᱟᱨ ᱨᱟᱹᱥᱠᱟᱹ ᱨᱮ ᱢᱮᱱᱟᱜ ᱠᱚᱣᱟ᱾ ᱟᱨ ᱡᱟᱦᱟᱸᱭ ᱵᱟᱠᱚ ᱧᱟᱢ ᱠᱟᱫᱟ, ᱩᱱᱠᱩ ᱫᱚ ᱟᱹᱰᱤ ᱫᱩᱠ ᱟᱨ ᱛᱟᱠᱞᱤᱯ ᱨᱮ ᱢᱮᱱᱟᱜ ᱠᱚᱣᱟ, ᱪᱤᱱᱛᱟᱹ ᱵᱷᱟᱵᱽᱱᱟ ᱨᱮ ᱢᱮᱱᱟᱜ ᱠᱚᱣᱟ, ᱪᱮᱫᱟᱜ ᱤᱧ ᱫᱚ ᱨᱚᱠᱟᱣᱮᱱ ᱛᱤᱧᱟᱹ ᱯᱚᱭᱥᱟ᱾ ᱟᱫᱚ ᱱᱚᱣᱟ ᱨᱮ ᱟᱭᱢᱟ ᱞᱮᱠᱟᱱᱟᱜ ᱡᱟᱸᱪ ᱯᱟᱲᱛᱟᱞ ᱦᱩᱭᱩᱜ ᱠᱟᱱᱟ᱾ ᱟᱨ ᱚᱱᱟ ᱡᱟᱸᱪ ᱯᱟᱲᱛᱟᱞ ᱨᱮ ᱡᱟᱦᱟᱸᱭᱟᱜ ᱯᱩᱨᱟᱹ ᱠᱞᱤᱭᱟᱨ ᱥᱮ ᱢᱚᱡᱽ ᱥᱟᱱᱟᱢᱟᱜ ᱛᱮ ᱠᱚᱢᱯᱞᱤᱴ ᱢᱮᱱᱟᱜ ᱛᱟᱠᱚᱣᱟ, ᱩᱱᱠᱩ ᱫᱚ ᱱᱚᱣᱟ ᱯᱚᱭᱥᱟ ᱦᱤᱡᱩᱜ ᱛᱮᱜᱮ ᱛᱟᱦᱮᱱ ᱠᱟᱱ ᱛᱟᱠᱚᱣᱟ᱾ ᱟᱨ ᱡᱟᱦᱟᱸᱭᱟᱜ ᱤᱱᱠᱚᱢᱯᱞᱤᱴ ᱜᱮᱛᱟ ᱠᱚᱣᱟ, ᱟᱭᱢᱟ ᱞᱮᱠᱟᱱᱟᱜ ᱡᱟᱸᱪ ᱦᱩᱭᱩᱜ ᱠᱟᱱᱟ, ᱚᱱᱟ ᱡᱟᱦᱟᱸᱭᱟᱜ ᱤᱱᱠᱚᱢᱯᱞᱤᱴ ᱜᱮᱭᱟ, ᱩᱱᱠᱩ ᱫᱚ ᱱᱤᱛ ᱦᱟᱹᱵᱤᱡ ᱛᱮ ᱯᱚᱭᱥᱟ ᱵᱟᱠᱚ ᱧᱟᱢ ᱠᱟᱫᱟ᱾ ᱟᱫᱚ ᱜᱟᱛᱮ ᱠᱚ, ᱡᱟᱦᱟᱸᱭ ᱠᱚᱣᱟᱜ ᱱᱤᱛᱚᱜ ᱵᱟᱝ ᱠᱚᱢᱯᱞᱤᱴ ᱠᱟᱱ ᱛᱟᱠᱚᱣᱟ, ᱡᱟᱦᱟᱸᱴᱟᱜ ᱫᱚᱠᱚ ᱡᱟᱸᱪᱮᱫ ᱠᱟᱱ, DBT ᱦᱩᱭᱱᱟ, eKYC ᱦᱩᱭᱱᱟ, ᱥᱮ ᱟᱫᱷᱟᱨ ᱞᱤᱝᱠ ᱵᱮᱝᱠ ᱮᱠᱟᱣᱩᱱᱴ ᱥᱟᱞᱟᱜ, ᱱᱚᱣᱟ ᱠᱚ ᱡᱟᱦᱟᱸᱭᱟᱜ ᱵᱟᱝ ᱦᱩᱭ ᱠᱟᱱᱟ, ᱩᱱᱠᱩ ᱫᱚ ᱯᱚᱭᱥᱟ ᱵᱟᱠᱚ ᱧᱟᱢᱟ᱾ ᱛᱚ ᱡᱟᱦᱟᱸᱭ ᱠᱚᱣᱟᱜ ᱱᱚᱣᱟ ᱠᱚ ᱵᱟᱝ ᱠᱚᱢᱯᱞᱤᱴ ᱛᱟᱠᱚᱣᱟ, ᱩᱱᱠᱩ ᱫᱚ ᱱᱚᱣᱟ ᱠᱚ ᱠᱚᱢᱯᱞᱤᱴ ᱞᱮᱠᱷᱟᱱ ᱩᱱᱠᱩ ᱫᱚ ᱱᱤᱭᱟᱹ ᱪᱟᱸᱫᱚ 5000 ᱴᱟᱠᱟ ᱠᱚ ᱧᱟᱢᱟ, ᱭᱟᱱᱤ ᱠᱤ ᱮᱯᱨᱤᱞ ᱟᱨ ᱢᱮ ᱨᱮᱭᱟᱜ ᱱᱩᱠᱩ 5000 ᱠᱚ ᱢᱤᱫ ᱫᱷᱟᱣ ᱨᱮᱠᱚ ᱧᱟᱢᱟ᱾ ᱟᱨ ᱡᱟᱦᱟᱸᱭ ᱡᱩᱫᱤ ᱱᱚᱣᱟ ᱡᱟᱦᱟᱸ DBT ᱠᱚ ᱢᱮᱛᱟᱜ ᱠᱟᱱ, ᱱᱚᱣᱟ ᱵᱟᱝ ᱠᱚᱢᱯᱞᱤᱴ ᱛᱟᱠᱚᱣᱟ, ᱡᱟᱦᱟᱸᱭᱟᱜ ᱠᱷᱟᱛᱟ ᱨᱮ ᱟᱫᱷᱟᱨ ᱞᱤᱝᱠ ᱵᱟᱹᱱᱩᱜ ᱛᱟᱠᱚᱣᱟ, ᱢᱳᱵᱟᱭᱤᱞ ᱱᱟᱢᱵᱟᱨ ᱨᱮᱡᱤᱥᱴᱨᱮᱥᱚᱱ ᱵᱟᱹᱱᱩᱜ ᱛᱟᱠᱚᱣᱟ, ᱩᱱᱠᱩ ᱠᱚ ᱱᱚᱣᱟ ᱯᱚᱭᱥᱟ ᱫᱚ ᱵᱟᱠᱚ ᱧᱟᱢᱟ᱾ ᱟᱫᱚ ᱡᱟᱦᱟᱸᱭ ᱠᱚ ᱱᱚᱣᱟ ᱠᱚ ᱵᱟᱝ ᱠᱚ ᱠᱚᱨᱟᱣ ᱠᱟᱫᱟ ᱥᱮ ᱵᱟᱯᱮ ᱠᱚᱨᱟᱣ ᱟᱠᱟᱫ ᱛᱟᱵᱚᱱᱟ, ᱛᱚᱵᱮ ᱩᱥᱟᱹᱨᱟ ᱟᱯᱱᱟᱨ ᱟᱯᱱᱟᱨ ᱵᱮᱝᱠ ᱪᱟᱞᱟᱣ ᱠᱟᱛᱮ ᱟᱯᱮ ᱯᱮ ᱠᱚᱢᱯᱞᱤᱴ ᱛᱟᱵᱚᱱᱟ᱾ ᱟᱨ e-KYC ᱡᱟᱦᱟᱸ ᱫᱚ ᱨᱟᱥᱚᱱ ᱠᱟᱨᱰ ᱨᱮᱭᱟᱜ ᱦᱩᱭᱩᱜᱚᱜ ᱠᱟᱱ, ᱚᱱᱟ ᱦᱚᱸᱯᱮ ᱠᱚᱢᱯᱞᱤᱴ ᱛᱟᱵᱚᱱᱟ᱾ ᱛᱚᱵᱮ ᱟᱹᱱᱤᱡ ᱜᱮ ᱱᱚᱣᱟ ᱡᱟᱦᱟᱸ ᱢᱟᱭᱭᱟ ᱥᱟᱢᱟᱱ ᱭᱳᱡᱽᱱᱟ ᱠᱟᱱ, ᱱᱚᱣᱟ ᱨᱮᱭᱟᱜ ᱞᱟᱵᱷ ᱫᱚ ᱧᱟᱢᱚᱜᱚᱜᱼᱟ᱾ ᱱᱤᱛᱚᱜ ᱟᱹᱰᱤᱜᱟᱱ ᱦᱚᱲ ᱱᱚᱝᱠᱟ ᱦᱚᱸ ᱢᱮᱱᱟᱜ ᱠᱚᱣᱟ, ᱡᱟᱦᱟᱸᱭ ᱫᱚ ᱱᱚᱣᱟ ᱯᱚᱭᱥᱟ ᱧᱟᱢ ᱵᱟᱝ ᱞᱟᱹᱠᱛᱤ ᱥᱮ ᱩᱱᱠᱩ ᱫᱚ ᱱᱚᱣᱟ ᱥᱟᱦᱭᱳᱜᱽ ᱵᱟᱠᱚ ᱧᱟᱢ ᱡᱟᱹᱨᱩᱲ ᱠᱟᱱᱟ, ᱩᱱᱠᱩ ᱦᱚᱸ ᱞᱟᱵᱷ ᱠᱚ ᱩᱴᱷᱟᱹᱣ ᱮᱫᱟ᱾ ᱭᱟᱦᱟᱸ ᱛᱟᱠ ᱠᱤ ᱵᱟᱵᱟ ᱦᱚᱲᱟᱜ ᱧᱩᱛᱩᱢ ᱨᱮᱦᱚᱸ ᱟᱹᱰᱤ ᱜᱟᱱ ᱦᱚᱲ ᱠᱚ ᱥᱟᱵ ᱦᱚᱪᱚ ᱟᱠᱟᱱᱟ᱾ ᱟᱫᱚ ᱚᱱᱟ ᱤᱭᱟᱹᱛᱮ ᱡᱷᱟᱲᱠᱷᱚᱸᱰ ᱥᱚᱨᱠᱟᱨ ᱱᱤᱛᱚᱜ ᱫᱚ ᱟᱹᱰᱤ ᱮᱞᱟᱨᱴ ᱢᱮᱱᱟᱭᱟ ᱱᱚᱣᱟ ᱵᱤᱵᱷᱟᱜᱽ ᱨᱮ, ᱟᱨ ᱩᱱᱤ ᱫᱚ ᱱᱚᱣᱟ ᱯᱚᱭᱥᱟ ᱚᱢᱱᱤ ᱛᱮᱫᱚ ᱵᱟᱭ ᱮᱢᱟᱣᱟᱠᱚ ᱠᱟᱱᱟ, ᱯᱩᱨᱟᱹᱭ ᱡᱟᱸᱪ ᱯᱟᱲᱛᱟᱞ ᱮᱫᱟ᱾ ᱟᱨ ᱡᱟᱸᱪ ᱨᱮ ᱫᱳᱥᱤ ᱠᱚ ᱧᱟᱢᱚᱜ ᱠᱟᱱ ᱤᱭᱟᱹ ᱛᱮᱜᱮ ᱱᱤᱛᱚᱜ ᱟᱹᱰᱤ ᱜᱟᱱ ᱜᱚᱜᱚ ᱦᱚᱲ ᱵᱟᱠᱚ ᱧᱟᱢ ᱠᱟᱫᱟ ᱯᱚᱭᱥᱟ, ᱟᱨ ᱵᱟᱠᱚ ᱧᱟᱢ ᱮᱫᱟ, ᱟᱨ ᱡᱟᱸᱪ ᱜᱮ ᱩᱱᱠᱩᱣᱟᱜ ᱵᱟᱝ ᱦᱩᱭ ᱴᱷᱤᱠ ᱠᱟᱱᱟ, ᱚᱱᱟᱛᱮ ᱵᱟᱠᱚ ᱧᱟᱢ ᱠᱟᱫᱟ᱾ ᱟᱫᱚ ᱱᱤᱛᱚᱜ ᱥᱟᱱᱟᱢ ᱦᱚᱲ ᱡᱟᱦᱟᱸᱭ ᱡᱟᱦᱟᱸᱭ ᱵᱟᱯᱮ ᱧᱟᱢ ᱠᱟᱫᱟ ᱥᱮ ᱠᱤᱪᱷᱩ ᱫᱤᱱ ᱧᱟᱢ ᱠᱟᱛᱮ ᱨᱩᱠᱟᱣ ᱟᱠᱟᱱ ᱛᱟᱯᱮᱭᱟ ᱯᱚᱭᱥᱟ ᱠᱚ, ᱩᱱᱠᱩ ᱫᱚ ᱱᱤᱛᱚᱜ ᱯᱚᱧᱪᱟᱭᱮᱛ ᱨᱮ ᱱᱚᱣᱟ ᱨᱮᱭᱟᱜ ᱡᱟᱸᱪ ᱠᱚ ᱦᱩᱭᱩᱜ ᱠᱟᱱᱟ᱾ ᱟᱫᱚ ᱚᱸᱰᱮ ᱡᱟᱸᱪ ᱞᱟᱹᱜᱤᱫ ᱛᱮ ᱟᱯᱮ ᱟᱫᱷᱟᱨ ᱠᱟᱨᱰ ᱨᱮᱭᱟᱜ ᱡᱮᱨᱚᱠᱥ ᱟᱨ ᱵᱮᱝᱠ ᱮᱠᱟᱣᱩᱱᱴ ᱨᱮᱭᱟᱜ ᱡᱮᱨᱚᱠᱥ ᱚᱸᱰᱮ ᱡᱚᱢᱟᱭ ᱦᱩᱭᱩᱜ ᱛᱟᱯᱮᱭᱟ, ᱟᱨ ᱡᱚᱢᱟ ᱠᱟᱛᱮ ᱜᱮ ᱚᱸᱰᱮ ᱡᱟᱸᱪ ᱦᱩᱭᱩᱜᱼᱟ᱾ ᱟᱫᱚ ᱚᱱᱟ ᱠᱚ ᱡᱟᱸᱪ ᱦᱚᱪᱚᱭ ᱞᱟᱹᱜᱤᱫ ᱟᱯᱮ ᱩᱥᱟᱹᱨᱟ ᱛᱮ ᱟᱫᱷᱟᱨ ᱠᱟᱨᱰ ᱟᱨ ᱵᱮᱝᱠ ᱠᱷᱟᱛᱟ ᱨᱮᱭᱟᱜ ᱯᱷᱳᱴᱳ ᱠᱚᱯᱤ ᱚᱱᱟᱨᱮ ᱥᱤᱜᱽᱱᱮᱪᱟᱨ ᱠᱟᱛᱮ ᱤᱫᱤ ᱦᱚᱴᱚ ᱠᱟᱛᱟ ᱵᱚᱱ ᱯᱮ᱾ ᱡᱟᱸᱪ ᱠᱟᱛᱮ ᱠᱷᱟᱱ ᱜᱮ ᱱᱚᱣᱟ ᱥᱟᱯᱷᱟᱞ ᱦᱩᱭ ᱞᱮᱱᱠᱷᱟᱱ ᱟᱯᱮ ᱯᱩᱨᱟᱹᱯᱩᱨᱤ ᱛᱤᱱᱟᱹᱜ ᱫᱤᱱ ᱠᱷᱚᱱ ᱯᱚᱭᱥᱟ ᱵᱟᱯᱮ ᱧᱟᱢ ᱠᱟᱜ ᱥᱟᱱᱟᱢ ᱯᱮ ᱧᱟᱢᱟ᱾ ᱢᱤᱫ ᱫᱷᱟᱣ ᱨᱮᱦᱚᱸ ᱯᱮ ᱧᱟᱢ ᱫᱟᱲᱮᱭᱟᱜᱼᱟ, ᱵᱟᱨᱭᱟ ᱠᱤᱥᱛ, ᱵᱟᱨ ᱠᱤᱥᱛ ᱨᱮᱦᱚᱸ ᱯᱮ ᱧᱟᱢ ᱫᱟᱲᱮᱭᱟᱜᱼᱟ, ᱯᱮ ᱠᱤᱥᱛ ᱨᱮᱦᱚᱸ ᱯᱮ ᱧᱟᱢ ᱫᱟᱲᱮᱭᱟᱜᱼᱟ, ᱢᱮᱱᱠᱷᱟᱱ ᱯᱮ ᱧᱟᱢᱟ᱾ ᱟᱫᱚ ᱩᱥᱟᱹᱨᱟᱭ ᱛᱟᱵᱚᱱ ᱯᱮ ᱟᱨ ᱪᱟᱞᱟᱣ ᱠᱟᱛᱮ ᱱᱚᱣᱟ ᱡᱟᱢᱟᱭ ᱛᱟᱵᱚᱱ ᱯᱮ᱾ ᱯᱞᱟᱥ ᱵᱮᱝᱠ ᱨᱮᱦᱚᱸ ᱟᱯᱮᱭᱟᱜ ᱥᱴᱮᱴᱟᱥ ᱪᱮᱠ ᱦᱚᱪᱚᱭ ᱛᱟᱯᱮ, ᱡᱟᱸᱪ ᱛᱟᱯᱮ᱾ ᱪᱮᱫᱟᱜ ᱥᱮ ᱡᱟᱦᱟᱸ ᱠᱚ ᱵᱮᱝᱠ ᱨᱮᱫᱚ ᱱᱚᱝᱠᱟ ᱦᱚᱸ ᱦᱩᱭᱩᱜ ᱠᱟᱱᱟ, ᱟᱢᱮᱢ ᱟᱢᱟᱜ ᱟᱫᱷᱟᱨᱮᱢ ᱞᱤᱝᱠ ᱦᱚᱪᱚ ᱟᱠᱟᱫ ᱛᱟᱦᱮᱱ ᱜᱮᱭᱟ, ᱢᱮᱱᱠᱷᱟᱱ ᱠᱤᱪᱷᱩ ᱠᱟᱨᱚᱱ ᱵᱟᱥ ᱚᱱᱟ ᱞᱤᱝᱠ ᱠᱚ ᱚᱪᱚᱜ ᱟᱠᱟᱫ ᱛᱟᱢᱟ᱾ ᱚᱪᱚᱜ ᱠᱟᱜ ᱛᱟᱢ ᱠᱷᱟᱡ ᱠᱚ, ᱚᱱᱟ ᱟᱨᱦᱚᱸ ᱫᱚᱵᱟᱨᱟ ᱞᱤᱝᱠ ᱦᱚᱪᱚᱭ ᱦᱩᱭᱩᱜᱼᱟ᱾ ᱚᱱᱟ ᱦᱚᱸ ᱢᱳᱵᱟᱭᱤᱞ ᱱᱚᱢᱵᱚᱨ ᱨᱮᱡᱤᱥᱴᱨᱮᱥᱚᱱ ᱦᱚᱪᱚᱭ ᱦᱩᱭᱩᱜᱼᱟ᱾ ᱱᱚᱣᱟ ᱠᱚ ᱥᱟᱱᱟᱢ ᱠᱚᱨᱟᱣ ᱦᱚᱪᱚᱭ ᱦᱩᱭᱩᱜᱼᱟ, DBT ᱠᱚᱨᱟᱣ ᱦᱚᱪᱚᱭ ᱦᱩᱭᱩᱜᱼᱟ, ᱛᱚᱵᱮ ᱟᱹᱱᱤᱡ ᱜᱮ ᱯᱚᱭᱥᱟ ᱫᱚ ᱧᱟᱢᱚᱜᱼᱟ, ᱟᱨ ᱵᱟᱠᱷᱟᱡ ᱫᱚ ᱵᱟᱝ ᱧᱟᱢᱚᱜᱼᱟ᱾ ᱡᱩᱫᱤ ᱟᱢᱟᱜ ᱱᱤᱛᱚᱜ ᱵᱟᱢ ᱠᱚᱨᱟᱣ ᱮᱫᱟ, ᱛᱚᱵᱮ ᱫᱚ ᱟᱫᱚ ᱫᱩᱵᱟᱨᱟ ᱱᱚᱣᱟ ᱯᱚᱭᱥᱟ ᱫᱚ ᱵᱟᱢ ᱧᱟᱢ ᱫᱟᱲᱮᱭᱟᱜᱼᱟ᱾ ᱚᱱᱟᱛᱮ ᱜᱟᱛᱮ ᱠᱚ ᱥᱮ ᱢᱤᱥᱨᱟ ᱠᱚ, ᱵᱚᱭᱦᱟ ᱠᱚ, ᱜᱚᱜᱚ ᱠᱚ, ᱡᱟᱦᱟᱸᱭ ᱱᱚᱣᱟ ᱨᱮᱭᱟᱜ ᱯᱮ ᱮᱯᱞᱟᱭ ᱟᱠᱟᱫ ᱛᱟᱵᱚᱱ, ᱡᱟᱦᱟᱸᱭ ᱫᱚ ᱢᱤᱫ ᱵᱟᱨ ᱫᱚᱢ ᱯᱮ ᱧᱟᱢ ᱟᱠᱟᱫ ᱛᱟᱵᱚᱱ, ᱩᱱᱠᱩ ᱠᱚ ᱩᱥᱟᱹᱨᱟ ᱛᱮ ᱟᱯᱮ ᱪᱟᱞᱟᱣ ᱠᱟᱛᱮ ᱟᱯᱱᱟᱨᱟᱜ ᱟᱫᱷᱟᱨ ᱠᱟᱨᱰ ᱨᱮᱭᱟᱜ ᱯᱷᱳᱴᱳ ᱟᱨ ᱵᱮᱝᱠ ᱮᱠᱟᱣᱩᱱᱴ ᱨᱮᱭᱟᱜ ᱯᱷᱳᱴᱳ ᱥᱤᱜᱽᱱᱮᱪᱟᱨ ᱠᱟᱛᱮ ᱟᱯᱮ ᱚᱱᱟ ᱯᱚᱧᱪᱟᱭᱮᱛ ᱵᱷᱚᱵᱚᱱ ᱚᱯᱷᱤᱥ ᱨᱮ ᱡᱟᱦᱟᱸᱭ ᱠᱚ ᱵᱷᱟᱨ ᱠᱟᱣᱫᱮ ᱩᱱᱠᱩ ᱥᱟᱦᱮᱵᱽ ᱯᱮ ᱡᱚᱢᱟ ᱦᱚᱴᱚ ᱟᱠᱚᱣᱟ᱾ ᱟᱨ ᱱᱚᱝᱠᱟᱛᱮ ᱟᱯᱮ ᱫᱚ ᱢᱤᱫ ᱫᱚᱢ ᱨᱮ 7,500 ᱦᱚᱸᱯᱮ ᱧᱟᱢ ᱫᱟᱲᱮᱭᱟᱜᱼᱟ, 5,000 ᱦᱚᱸᱯᱮ ᱧᱟᱢ ᱫᱟᱲᱮᱭᱟᱜᱼᱟ᱾ ᱟᱫᱚ ᱡᱟᱦᱟᱸᱭ ᱠᱚᱣᱟᱜ ᱱᱚᱣᱟ ᱠᱚ ᱯᱩᱨᱟᱹ ᱠᱚᱢᱯᱞᱤᱴ ᱢᱮᱱᱟᱜᱼᱟ, ᱡᱟᱦᱟᱸᱭ ᱠᱚᱫᱚ ᱪᱟᱞᱟᱜ ᱛᱮᱜᱮ ᱥᱮ ᱧᱟᱧᱟᱢ ᱛᱮᱜᱮ ᱢᱮᱱᱟᱜ ᱠᱚᱣᱟ, ᱩᱱᱠᱩ ᱫᱚ ᱱᱤᱛᱚᱜ ᱮᱯᱨᱤᱞ ᱟᱨ ᱢᱮ ᱨᱮᱭᱟᱜ ᱯᱚᱭᱥᱟ ᱠᱚ ᱧᱟᱢᱟ᱾ ᱟᱨ ᱩᱱᱠᱩ ᱱᱚᱣᱟ ᱯᱚᱭᱥᱟ ᱫᱚ ᱟᱹᱰᱤ ᱩᱥᱟᱹᱨᱟ ᱠᱚ ᱧᱟᱢᱟ᱾ ᱟᱨ ᱱᱚᱣᱟ ᱯᱚᱭᱥᱟ ᱱᱚᱣᱟ ᱢᱟᱹᱦᱱᱟᱹ ᱵᱷᱤᱛᱨᱤ ᱨᱮᱜᱮ ᱵᱟᱱᱟᱨ ᱢᱟᱹᱦᱱᱟᱹ ᱨᱮᱭᱟᱜ ᱠᱚ ᱧᱟᱢᱟ ᱱᱟᱦᱟᱜ᱾ ᱟᱨ ᱱᱚᱣᱟ ᱧᱟᱢ ᱞᱟᱹᱜᱤᱫ ᱛᱮ ᱱᱩᱠᱩ ᱫᱚ ᱵᱟᱨ ᱠᱤᱥᱛ ᱨᱮᱠᱚ ᱧᱟᱢᱟ, ᱢᱟᱱᱮ ᱵᱟᱨ ᱠᱤᱥᱛ ᱨᱮᱫᱚ ᱵᱟᱝ, ᱢᱟᱱᱮ ᱵᱟᱨ ᱪᱚᱨᱚᱱ ᱨᱮᱠᱚ ᱧᱟᱢᱟ᱾ ᱯᱟᱹᱦᱤᱞ ᱪᱚᱨᱚᱱ ᱨᱮᱠᱚ ᱧᱟᱢᱟ 12 ᱡᱤᱞᱟ, ᱫᱚᱥᱟᱨ ᱪᱚᱨᱚᱱ ᱨᱮ 12 ᱡᱤᱞᱟ, ᱭᱟᱱᱤ ᱠᱤ ᱡᱷᱟᱲᱠᱷᱚᱸᱰ ᱨᱮ 24 ᱡᱤᱞᱟ ᱢᱮᱱᱟᱜᱼᱟ᱾ ᱟᱞᱟᱜᱽ ᱟᱞᱟᱜᱽ ᱵᱟᱨ ᱵᱷᱟᱜᱽ ᱨᱮᱠᱚ ᱦᱟᱹᱴᱤᱧ ᱟᱠᱟᱫᱟ, ᱯᱟᱦᱞᱟ ᱪᱚᱨᱚᱱ ᱟᱨ ᱫᱩᱥᱨᱟ ᱪᱚᱨᱚᱱ᱾ ᱟᱨ ᱱᱚᱣᱟ ᱫᱚ ᱥᱩᱨᱩ ᱟᱠᱟᱱᱟ ᱦᱟᱸᱜ ᱱᱤᱛᱚᱜ ᱠᱟᱹᱢᱤ ᱫᱚ᱾ ᱟᱫᱚ ᱛᱤᱱᱟᱹᱜ ᱩᱥᱟᱹᱨᱟ ᱵᱮᱝᱠ ᱠᱷᱟᱛᱟ ᱨᱮ ᱜᱚᱜᱚ ᱦᱚᱲᱟᱜ ᱦᱤᱡᱩᱜ ᱠᱟᱱᱟ, ᱚᱱᱟ ᱫᱚ ᱞᱟᱦᱟ ᱥᱮᱫ ᱵᱚᱱ ᱵᱟᱲᱟᱭᱟ ᱱᱟᱦᱟᱜ᱾ ᱟᱫᱚ ᱡᱟᱦᱟᱸᱭ ᱠᱚ ᱱᱚᱣᱟ ᱠᱚ ᱠᱟᱹᱢᱤ ᱵᱟᱯᱮ ᱯᱩᱨᱟᱹᱣ ᱟᱠᱟᱫ, ᱩᱥᱟᱹᱨᱟ ᱯᱩᱨᱟᱹᱣ ᱛᱟᱵᱚᱱ ᱯᱮ ᱟᱨ ᱚᱸᱰᱮ ᱚᱯᱷᱤᱥ ᱨᱮ ᱡᱚᱢᱟᱭ ᱛᱟᱵᱚᱱ ᱯᱮ ᱱᱚᱣᱟ ᱠᱟᱜᱚᱡᱟᱛ᱾ ᱟᱨ ᱱᱚᱣᱟ ᱡᱚᱢᱟ ᱞᱮᱱᱠᱷᱟᱱ ᱜᱮ ᱚᱱᱟ ᱡᱟᱸᱪ ᱯᱟᱲᱛᱟᱞ ᱦᱩᱭᱩᱜᱼᱟ᱾ ᱡᱩᱫᱤ ᱟᱯᱮᱭᱟᱜ ᱥᱟᱹᱦᱤ ᱠᱚ ᱧᱟᱢ ᱠᱮᱫᱟ, ᱥᱟᱹᱦᱤ ᱜᱮ ᱛᱟᱯᱮᱭᱟ ᱥᱟᱱᱟᱢᱟᱜ, ᱛᱚᱵᱮ ᱫᱚ ᱛᱩᱨᱟᱹᱛ ᱜᱮ ᱟᱯᱮ ᱚᱱᱟ ᱯᱚᱭᱥᱟ ᱯᱮ ᱧᱟᱢ ᱛᱟᱵᱚᱱᱟ᱾ ᱟᱫᱚ ᱵᱤᱱᱟᱹ ᱵᱤᱞᱚᱢ ᱠᱟᱛᱮ ᱟᱯᱮ ᱪᱟᱞᱟᱜ ᱛᱟᱵᱚᱱ ᱯᱮ, ᱵᱞᱚᱠ ᱪᱟᱞᱟᱜ ᱛᱟᱵᱚᱱ ᱯᱮ ᱥᱮ ᱯᱚᱧᱪᱟᱭᱮᱛ ᱪᱟᱞᱟᱜ ᱛᱟᱵᱚᱱ ᱯᱮ᱾ ᱯᱚᱧᱪᱟᱭᱮᱛ ᱨᱮᱜᱮ ᱠᱚ ᱵᱷᱟᱨ ᱟᱠᱟᱣᱟᱫ ᱠᱚᱣᱟ ᱢᱤᱢᱤᱫ ᱜᱚᱴᱮᱱ, ᱩᱱᱠᱩ ᱵᱤᱥᱤ ᱣᱟᱞᱟ ᱥᱟᱭᱮᱫ, ᱩᱱᱠᱩ ᱜᱮᱠᱚ ᱡᱚᱢᱟ ᱦᱚᱪᱚᱭᱮᱫ ᱠᱚᱣᱟ ᱟᱨ ᱚᱸᱰᱮ ᱠᱷᱚᱡ ᱜᱮ ᱵᱤᱰᱤᱳ ᱥᱟᱦᱮᱵᱽ ᱴᱷᱮᱡ ᱦᱤᱡᱩᱜ ᱛᱟᱯᱮᱭᱟ᱾ ᱛᱚᱵᱮ ᱜᱟᱛᱮ ᱠᱚ, ᱯᱷᱟᱥᱴ ᱪᱟᱨᱚᱱ ᱨᱮ ᱚᱠᱟ ᱠᱚ ᱡᱤᱞᱟ ᱠᱚ ᱧᱟᱢᱟ, ᱚᱱᱟ ᱡᱤᱞᱟ ᱨᱮᱭᱟᱜ ᱧᱩᱛᱩᱢ ᱛᱷᱚᱲᱟ ᱜᱟᱱ ᱱᱚᱰᱮᱧ ᱞᱟᱹᱭ ᱛᱟᱵᱚᱱᱟ᱾ ᱟᱵᱚ ᱵᱚᱱ ᱵᱟᱲᱟᱭ ᱜᱮᱭᱟ ᱡᱷᱟᱲᱠᱷᱚᱸᱰ ᱨᱮᱫᱚ 24 ᱡᱤᱞᱟ ᱢᱮᱱᱟᱜᱼᱟ, ᱟᱨ 24 ᱡᱤᱞᱟ ᱨᱮ ᱚᱠᱟ ᱠᱚ ᱡᱤᱞᱟ ᱯᱷᱟᱥᱴ ᱪᱚᱨᱚᱱ ᱨᱮᱠᱚ ᱧᱟᱢᱟ ᱱᱚᱣᱟ ᱯᱚᱭᱥᱟ, ᱚᱱᱟ ᱠᱚ ᱡᱤᱞᱟ ᱱᱚᱰᱮᱧ ᱞᱟᱹᱭᱮᱫ ᱛᱟᱵᱚᱱᱟ᱾ ᱯᱷᱟᱥᱴ ᱨᱮ ᱦᱩᱭᱱᱟ ᱨᱟᱸᱪᱤ, ᱡᱟᱢᱥᱮᱫᱽᱯᱩᱨ, ᱯᱩᱨᱵᱤ ᱥᱤᱝᱵᱷᱩᱢ, ᱵᱳᱠᱟᱨᱳ, ᱫᱷᱟᱱᱵᱟᱫᱽ, ᱡᱟᱢᱛᱟᱲᱟ, ᱪᱟᱛᱨᱟ, ᱜᱩᱢᱞᱟ, ᱜᱳᱰᱰᱟ, ᱯᱟᱠᱩᱲ, ᱞᱳᱦᱟᱨᱫᱟᱜᱟ, ᱫᱮᱣᱜᱷᱚᱨ᱾ ᱛᱚᱵᱮ ᱜᱟᱛᱮ ᱠᱚ, ᱱᱚᱜᱼᱚᱭ ᱱᱚᱣᱟ ᱠᱚ ᱯᱷᱟᱥᱴ ᱪᱚᱨᱚᱱ ᱨᱮᱠᱚ ᱧᱟᱢᱟ᱾ ᱟᱨ ᱱᱚᱣᱟ ᱠᱚ ᱡᱮᱞᱟ ᱨᱮ ᱱᱤᱛᱚᱜ ᱯᱩᱨᱟᱹ ᱡᱳᱨᱥᱳᱨ ᱛᱮ ᱞᱟᱜᱟᱣ ᱠᱟᱱᱟ ᱱᱚᱣᱟ ᱯᱚᱭᱥᱟ ᱠᱚ ᱮᱢᱟᱣᱟᱠᱚ ᱞᱟᱹᱜᱤᱫ ᱛᱮ᱾ ᱟᱨ ᱫᱚᱥᱟᱨ ᱪᱚᱨᱚᱱ ᱨᱮᱵᱚᱱ ᱧᱮᱞ ᱧᱟᱢᱟ ᱚᱠᱟᱴᱟᱜ ᱠᱚ ᱧᱟᱢᱟ᱾ ᱛᱚ ᱫᱚᱥᱟᱨ ᱪᱚᱨᱚᱱ ᱨᱮᱫᱚ ᱠᱚ ᱧᱟᱢᱟ ᱦᱟᱸᱜ ᱦᱟᱡᱟᱨᱤᱵᱟᱜᱽ, ᱠᱳᱰᱟᱨᱢᱟ, ᱜᱤᱨᱤᱰᱤ, ᱫᱩᱢᱠᱟ, ᱥᱟᱦᱮᱵᱽᱜᱚᱸᱡᱽ, ᱯᱟᱞᱟᱢᱩ, ᱞᱟᱛᱮᱦᱟᱨ, ᱯᱚᱪᱷᱤᱢᱤ ᱥᱤᱝᱵᱷᱩᱢ, ᱥᱟᱨᱟᱭᱠᱮᱞᱟ, ᱯᱩᱨᱵᱤ ᱥᱤᱝᱵᱷᱩᱢ, ᱠᱷᱩᱸᱴᱤ, ᱱᱚᱣᱟ ᱠᱚ ᱡᱮᱞᱟ ᱨᱮᱠᱚ ᱧᱟᱢᱟ᱾ ᱛᱚᱵᱮ ᱜᱟᱛᱮ ᱠᱚ, ᱱᱚᱣᱟ ᱵᱟᱨ ᱪᱚᱨᱚᱱ ᱨᱮ ᱟᱵᱚ ᱵᱚᱱ ᱧᱮᱞ ᱠᱮᱫᱟ, ᱱᱚᱣᱟ ᱠᱚ ᱡᱟᱭᱜᱟ ᱨᱮᱠᱚ ᱧᱟᱢᱟ ᱯᱚᱭᱥᱟ ᱥᱮ ᱪᱟᱞᱟᱜ ᱛᱟᱠᱚᱣᱟ, ᱟᱨ ᱱᱚᱣᱟ ᱫᱚ ᱱᱚᱣᱟ ᱢᱟᱹᱦᱱᱟᱹ ᱵᱷᱤᱛᱨᱤ ᱨᱮᱜᱮ ᱪᱟᱞᱟᱜᱼᱟ᱾ ᱟᱫᱚ ᱡᱟᱦᱟᱸᱭ ᱠᱚ ᱱᱚᱣᱟ ᱠᱚ ᱵᱟᱯᱮ ᱯᱩᱨᱟᱹᱣ ᱠᱟᱜ, ᱩᱱᱠᱩ ᱫᱚ ᱵᱟᱯᱮ ᱧᱟᱢᱟ, ᱟᱨ ᱡᱟᱦᱟᱸᱭ ᱠᱚ ᱯᱩᱨᱟᱹᱣ ᱜᱮᱛᱟ ᱠᱚᱣᱟ ᱯᱩᱨᱟᱹᱯᱩᱨᱤ, ᱩᱱᱠᱩ ᱫᱚ ᱱᱚᱣᱟ ᱯᱚᱭᱥᱟ ᱠᱚ ᱧᱟᱢᱟ 5000 ᱠᱟᱛᱮ, ᱱᱚᱣᱟ ᱵᱟᱱᱟᱨ ᱢᱟᱹᱦᱱᱟᱹ ᱨᱮᱭᱟᱜ᱾ ᱟᱨ ᱡᱟᱦᱟᱸᱭ ᱱᱚᱣᱟ ᱠᱚ ᱠᱚᱢᱯᱞᱤᱴ ᱠᱟᱱ ᱛᱟᱠᱚ ᱠᱷᱟᱱ, ᱩᱱᱠᱩ ᱫᱚ ᱞᱟᱦᱟ ᱛᱮᱭᱟᱜ ᱯᱚᱭᱥᱟ ᱦᱚᱸᱠᱚ ᱧᱟᱢ ᱜᱮᱭᱟ᱾ ᱟᱫᱚ ᱚᱱᱟᱛᱮ ᱟᱯᱮ ᱠᱚ ᱴᱷᱮᱱ ᱱᱮᱦᱚᱨ ᱢᱮᱱᱟᱜᱼᱟ, ᱡᱟᱦᱟᱸᱭ ᱠᱚ ᱱᱚᱣᱟ ᱨᱮᱭᱟᱜ ᱞᱟᱵᱷ ᱯᱮ ᱦᱟᱛᱟᱣᱮᱫ ᱛᱟᱵᱚᱱ ᱟᱨ ᱯᱮ ᱮᱦᱚᱵ ᱠᱷᱚᱱ ᱯᱮ ᱦᱟᱛᱟᱣᱮᱫ ᱛᱟᱵᱚᱱ ᱠᱷᱟᱱ, ᱢᱟ ᱩᱥᱟᱹᱨᱟ ᱛᱮ ᱱᱚᱣᱟ ᱠᱚ ᱯᱨᱚᱠᱨᱤᱭᱟ ᱯᱩᱨᱟᱹᱭ ᱛᱟᱵᱚᱱ ᱯᱮ᱾ ᱟᱨ ᱱᱚᱣᱟ ᱡᱟᱦᱟᱸ ᱞᱟᱵᱷ ᱧᱟᱢᱚᱜ ᱠᱟᱱ, ᱱᱚᱣᱟ ᱫᱚ ᱦᱟᱛᱟᱣ ᱛᱮᱦᱚᱸ ᱦᱟᱛᱟᱣ ᱛᱟᱵᱚᱱ ᱯᱮ᱾ ᱪᱮᱫᱟᱜ ᱡᱮ ᱡᱷᱟᱲᱠᱷᱚᱸᱰ ᱥᱚᱨᱠᱟᱨᱮ ᱮᱢᱚᱜ ᱠᱟᱱᱟ, ᱟᱨ ᱥᱚᱨᱠᱟᱨᱤ ᱞᱟᱵᱷ ᱫᱚ ᱦᱟᱛᱟᱣ ᱡᱟᱹᱨᱩᱲ ᱠᱟᱱᱟ᱾ ᱮᱱᱛᱮ ᱟᱵᱚ ᱞᱟᱹᱜᱤᱫ ᱜᱮ ᱩᱱᱤ ᱥᱚᱨᱠᱟᱨᱮ ᱵᱮᱱᱟᱣ ᱠᱟᱱᱟ, ᱟᱵᱚᱣᱟᱜ ᱥᱩᱵᱤᱫᱷᱟ ᱠᱚ ᱞᱟᱹᱜᱤᱫ ᱜᱮ ᱥᱮ ᱟᱵᱚᱣᱟᱜ ᱫᱩᱠ ᱛᱟᱠᱞᱤᱯ ᱠᱚᱥᱴᱚ ᱧᱮᱞ ᱞᱟᱹᱜᱤᱫ ᱛᱮᱜᱮ ᱩᱱᱤ ᱫᱚ ᱥᱚᱨᱠᱟᱨ ᱵᱚᱱ ᱵᱮᱱᱟᱣ ᱠᱟᱫᱮᱭᱟ ᱵᱷᱳᱴ ᱮᱢ ᱠᱟᱛᱮ᱾ ᱚᱱᱟᱛᱮ ᱱᱚᱣᱟ ᱠᱚ ᱞᱟᱵᱷ ᱫᱚ ᱵᱟᱝ ᱟᱹᱭᱠᱟᱹᱣ ᱡᱟᱹᱨᱩᱲ ᱠᱟᱱᱟ᱾ ᱟᱯᱮ ᱞᱟᱵᱷ ᱦᱟᱛᱟᱣ ᱞᱟᱹᱜᱤᱫ ᱯᱮ ᱠᱩᱨᱩᱢᱩᱴᱩᱭᱟ, ᱯᱩᱨᱟᱹ ᱡᱳᱨᱥᱳᱨ ᱯᱮ ᱠᱩᱨᱩᱢᱩᱴᱩᱭᱟ᱾ ᱡᱟᱦᱟᱸ ᱠᱚ ᱯᱨᱚᱠᱨᱤᱭᱟ ᱵᱟᱝ ᱦᱩᱭ ᱠᱟᱱ, ᱚᱱᱟ ᱯᱨᱚᱠᱨᱤᱭᱟ ᱯᱩᱨᱟᱹᱣ ᱠᱟᱛᱮ ᱟᱯᱮ ᱱᱚᱣᱟ ᱡᱟᱦᱟᱸ ᱢᱟᱭᱭᱟ ᱥᱚᱢᱢᱟᱱ ᱭᱳᱡᱚᱱᱟ ᱨᱮᱭᱟᱜ ᱞᱟᱵᱷ ᱧᱟᱢᱚᱜᱚᱜ ᱠᱟᱱ, ᱱᱚᱣᱟ ᱞᱟᱵᱷ ᱫᱚ ᱦᱟᱛᱟᱣ ᱛᱮᱦᱚᱸ ᱦᱟᱛᱟᱣ ᱛᱟᱵᱚᱱ ᱯᱮ᱾ ᱮᱱᱛᱮ ᱱᱚᱣᱟ ᱞᱟᱵᱷ ᱫᱚ ᱟᱵᱚ ᱨᱮᱸᱜᱮᱡ ᱚᱨᱮᱡ ᱜᱟᱹᱨᱤᱵ ᱥᱮ ᱜᱟᱹᱨᱤᱵ ᱫᱩᱠᱷᱤᱭᱟ ᱠᱚ ᱞᱟᱹᱜᱤᱫ ᱠᱟᱱ ᱜᱮᱭᱟ᱾ ᱮᱱᱛᱮ ᱟᱵᱚ ᱜᱮ ᱥᱚᱨᱠᱟᱨ ᱫᱚ ᱟᱵᱚᱣᱟᱜ ᱞᱟᱵᱷ ᱥᱮ ᱟᱵᱚᱣᱟᱜ ᱯᱷᱟᱭᱫᱟ ᱠᱚ ᱧᱮᱞ ᱞᱟᱹᱜᱤᱫ ᱤᱭᱟᱹ ᱛᱮᱜᱮ ᱛᱚ ᱥᱚᱨᱠᱟᱨ ᱵᱚᱱ ᱵᱮᱱᱟᱣ ᱟᱫᱮᱭᱟ ᱟᱨ ᱵᱚᱱ ᱵᱷᱳᱴ ᱟᱠᱚ ᱠᱟᱱᱟ᱾ ᱚᱱᱟ ᱤᱭᱟᱹᱛᱮ ᱱᱚᱣᱟ ᱠᱚ ᱞᱟᱵᱷ ᱫᱚ ᱟᱞᱚᱯᱮ ᱵᱟᱹᱜᱤᱭ ᱛᱟᱵᱚᱱᱟ᱾ ᱟᱯᱮ ᱡᱟᱦᱟᱸ ᱛᱤᱱᱟᱹᱜ ᱩᱥᱟᱹᱨᱟ ᱦᱩᱭ ᱫᱟᱲᱮᱭᱟᱜᱼᱟ, ᱟᱯᱮ ᱱᱚᱣᱟ ᱥᱟᱱᱟᱢ ᱯᱨᱚᱠᱨᱤᱭᱟ ᱯᱩᱨᱟᱹᱣ ᱠᱟᱛᱮ ᱟᱯᱮ ᱱᱚᱣᱟ ᱯᱚᱭᱥᱟ ᱨᱮᱭᱟᱜ ᱞᱟᱵᱷ ᱩᱴᱷᱟᱹᱣ ᱛᱟᱵᱚᱱ ᱯᱮ᱾ ᱛᱚᱵᱮ ᱜᱟᱛᱮ ᱠᱚ, ᱢᱟ ᱛᱚᱵᱮ ᱮᱸᱰᱮᱠᱷᱟᱱ ᱛᱮᱦᱮᱧ ᱱᱚᱣᱟ ᱦᱩᱰᱤᱧ ᱢᱟᱨᱟᱝ ᱵᱷᱤᱰᱤᱭᱳ ᱛᱮ ᱟᱯᱮᱧ ᱵᱟᱲᱟᱭ ᱦᱚᱪᱚ ᱠᱮᱫ ᱯᱮᱭᱟ ᱡᱮ ᱢᱟᱭᱭᱟ ᱥᱚᱢᱢᱟᱱ ᱭᱳᱡᱚᱱᱟ ᱨᱮᱭᱟᱜ ᱯᱚᱭᱥᱟ ᱱᱚᱣᱟ 2 ᱢᱟᱹᱦᱱᱟᱹ ᱨᱮᱭᱟᱜ ᱛᱤᱥ ᱠᱚ ᱧᱟᱢᱟ, ᱟᱨ ᱚᱱᱠᱟᱱ ᱜᱚᱜᱚ ᱦᱚᱲ ᱡᱟᱦᱟᱸᱭ ᱫᱚ ᱢᱟᱭᱭᱟ ᱥᱚᱢᱢᱟᱱ ᱭᱳᱡᱚᱱᱟ ᱨᱮᱭᱟᱜ ᱯᱚᱭᱥᱟ ᱵᱟᱠᱚ ᱧᱟᱢᱮᱫ ᱠᱟᱱ, ᱩᱱᱠᱩ ᱦᱚᱸᱠᱚ ᱧᱟᱢᱟ᱾ ᱟᱫᱚ ᱩᱱᱠᱩᱣᱟᱜ ᱚᱠᱟ ᱯᱨᱚᱠᱨᱤᱭᱟᱧ ᱞᱟᱹᱭ ᱠᱮᱫ, ᱚᱱᱟ ᱯᱨᱚᱠᱨᱤᱭᱟ ᱯᱩᱨᱟᱹᱣ ᱛᱟᱵᱚᱱ ᱯᱮ, ᱟᱨ ᱠᱷᱟᱹᱴᱤ ᱜᱮᱭᱟ, ᱯᱚᱭᱥᱟ ᱫᱚ ᱠᱷᱟᱛᱟ ᱛᱮ ᱦᱤᱡᱩᱜᱼᱟ᱾ ᱛᱚᱵᱮ ᱜᱟᱛᱮ ᱠᱚ, ᱥᱟᱱᱟᱢ ᱠᱚᱜᱮ ᱛᱮᱦᱮᱧᱟᱜ ᱱᱚᱣᱟ ᱵᱷᱤᱰᱤᱭᱳ ᱨᱮ ᱟᱯᱮ ᱯᱮ ᱵᱤᱛᱟᱹᱣ ᱠᱮᱫ ᱛᱟᱵᱚᱱᱟ ᱥᱮ ᱯᱮ ᱧᱮᱞ ᱠᱮᱫ ᱛᱟᱵᱚᱱᱟ, ᱟᱹᱰᱤ ᱟᱹᱰᱤ ᱥᱟᱨᱦᱟᱣ᱾ ᱟᱨ ᱢᱟ ᱛᱚᱵᱮ ᱮᱸᱰᱮᱠᱷᱟᱱ ᱛᱮᱦᱮᱧᱟᱜ ᱱᱚᱣᱟ ᱵᱷᱤᱰᱤᱭᱳ ᱫᱚ ᱱᱚᱰᱮ ᱜᱤᱧ ᱢᱩᱪᱟᱹᱫ ᱮᱫ ᱠᱟᱱ ᱛᱟᱵᱚᱱᱟ᱾ ᱢᱟ ᱤᱧ ᱥᱮᱱ ᱠᱷᱚᱱ ᱥᱟᱱᱟᱢ ᱠᱚᱜᱮ ᱢᱩᱪᱟᱹᱫ ᱡᱚᱦᱟᱨ᱾